आदिवासियों का शोषण करना बंद करो, आदिवासियों की हत्या करना बंद करो, आदिवासियों की हत्या करना बंद करो, आदिवासियों की हत्या करना बंद करो, झारखंडियों का शोषण करना बंद करो। बंद करो, बंद करो। आदिवासियों का शोषण करना बंद करो। बंद करो, बंद करो। ᱟᱵᱚᱣᱟᱜ ᱥᱚᱨᱠᱟᱨ ᱦᱟᱭ ᱦᱟᱭ! ᱦᱟᱭ ᱦᱟᱭ, ᱦᱟᱭ ᱦᱟᱭ! ᱦᱮᱢᱚᱱᱛ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱦᱮᱢᱚᱱᱛ ᱥᱚᱨᱮᱱ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱷᱟᱨᱠᱷᱚᱸᱰ ᱥᱚᱨᱠᱟᱨ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱡᱷᱟᱨᱠᱷᱚᱸᱰ ᱥᱚᱨᱠᱟᱨ ᱢᱩᱨᱫᱟᱵᱟᱫ! ᱡᱚᱦᱟᱨ ᱜᱮ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱟᱨ ᱩᱢᱤᱫ ᱫᱟᱹᱧ ᱟᱯᱮ ᱥᱟᱱᱟᱢ ᱠᱚᱯᱮ ᱵᱮᱥ ᱟᱨ ᱯᱮ ᱱᱟᱯᱟᱭ ᱜᱮᱭᱟ᱾ ᱜᱟᱛᱮ ᱠᱚ, ᱤᱧ ᱦᱚᱸ ᱟᱯᱮᱭᱟᱜ ᱫᱟᱭᱟ ᱟᱨ ᱫᱩᱞᱟᱹᱲ ᱛᱮ ᱱᱤᱛ ᱦᱟᱹᱵᱤᱡ ᱟᱹᱰᱤ ᱵᱮᱥ ᱟᱨ ᱱᱟᱯᱟᱭ ᱜᱮ ᱢᱤᱱᱟᱹᱧᱟ᱾ ᱜᱟᱛᱮ ᱠᱚ, ᱛᱤᱦᱤᱧ ᱫᱚ ᱠᱟᱱᱟ 11 ᱛᱟᱹᱨᱤᱠᱷ᱾ हम झारखंडियों ने ठाना है, सूर्य नारायण हांसदा को इंसाफ दिलाना है। हम झारखंडियों ने ठाना है, सूर्य नारायण हांसदा को इंसाफ दिलाना है। सीबीआई जांच की मांग को लेकर महाजन आंदोलन, आक्रोश महारैली, स्थान गोड्डा छात्रावास, गोड्डा सदर। ᱛᱤᱦᱤᱧ ᱛᱟᱹᱨᱤᱠᱷ 11/9/2025, ᱥᱚᱢᱚᱭ 11 ᱵᱟᱡᱮ᱾ ᱟᱨ ᱱᱚᱣᱟ ᱫᱚ ᱥᱟᱱᱛᱟᱞ ᱯᱟᱨᱜᱟᱱᱟ ᱥᱚᱢᱚᱱᱵᱚᱭ ᱥᱚᱢᱤᱛᱤ ᱦᱚᱛᱮᱛᱮ ᱮᱠ ᱫᱤᱵᱚᱥᱤᱭᱚ ᱫᱷᱟᱨᱱᱟ ᱯᱨᱚᱫᱚᱨᱥᱚᱱ ᱭᱟ ᱟᱠᱨᱳᱥ ᱢᱟᱦᱟᱨᱮᱞᱤ ᱦᱩᱭᱩᱜ ᱠᱟᱱᱟ᱾ ᱜᱟᱛᱮ ᱠᱚ, ᱚᱠᱟ ᱫᱚ ᱥᱩᱨᱭᱚ ᱱᱟᱨᱟᱭᱚᱱ ᱦᱟᱸᱥᱫᱟ, ᱟᱵᱚᱨᱮᱱ ᱵᱚᱭᱦᱟ ᱥᱮ ᱩᱵᱷᱚᱨᱛᱟ ᱱᱮᱛᱟ, ᱡᱟᱦᱟᱸᱴᱟᱜ ᱥᱟᱹᱜᱟᱹᱭ ᱛᱮᱜᱮ ᱵᱚᱱ ᱢᱮᱱᱟ, ᱟᱵᱚᱨᱮᱱ ᱠᱟᱱ ᱜᱮᱭᱟᱭ᱾ ᱢᱮᱱᱠᱷᱟᱱ ᱩᱱᱤ ᱛᱤᱦᱤᱧ ᱯᱷᱟᱨᱡᱤ ᱮᱱᱠᱟᱣᱩᱱᱴᱟᱨ ᱠᱮ ᱛᱮᱦᱮᱛ ᱚᱠᱟ ᱡᱷᱟᱲᱠᱷᱚᱸᱰ ᱨᱮ, ᱱᱚᱣᱟ ᱥᱟᱱᱛᱟᱞ ᱯᱟᱨᱜᱟᱱᱟ ᱨᱮ ᱛᱤᱱᱟᱹᱜ ᱜᱮ ᱵᱷᱨᱟᱥᱴ ᱱᱮᱛᱟ ᱢᱚᱱᱛᱨᱤ ᱢᱮᱱᱟᱜ ᱠᱚᱣᱟ, ᱩᱱᱠᱩ ᱪᱮᱛᱟᱱ ᱨᱮ ᱥᱮ ᱩᱱᱠᱩ ᱵᱤᱨᱳᱫᱷ ᱛᱮ ᱨᱚᱲᱮᱫ ᱠᱟᱱ ᱛᱟᱦᱮᱱᱟ, ᱵᱤᱨᱳᱫᱷᱮᱫ ᱠᱟᱱ ᱛᱟᱦᱮᱱᱟᱭ᱾ ᱛᱚ ᱩᱱᱟᱹᱜ ᱢᱚᱡᱽ ᱱᱮᱛᱟ, ᱩᱱᱟᱹᱜ ᱢᱚᱡᱽ ᱦᱚᱲ, ᱚᱠᱟ ᱫᱚ ᱥᱤᱪᱷᱟ ᱛᱮᱦᱚᱸ ᱥᱟᱱᱛᱟᱞ ᱯᱟᱨᱜᱟᱱᱟ ᱨᱮᱫᱚ ᱧᱩᱛ ᱜᱮ ᱢᱮᱱᱟᱜ ᱵᱚᱱᱟ᱾ ᱟᱨ ᱩᱱᱤ ᱡᱩᱫᱤ ᱥᱤᱪᱷᱟ ᱨᱮᱱᱟᱜ ᱡᱩᱞᱩᱜ ᱵᱟᱹᱛᱤ ᱚᱠᱟᱭ ᱞᱟᱜᱟᱣ ᱞᱮ, ᱚᱱᱟ ᱟᱨᱦᱚᱸ ᱠᱚ ᱤᱬᱤᱡ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱱᱟ᱾ ᱵᱚᱭᱦᱟ ᱠᱚ, ᱱᱚᱣᱟ ᱥᱟᱱᱛᱟᱞ ᱯᱟᱨᱜᱟᱱᱟ ᱡᱩᱞᱩᱜ ᱵᱟᱹᱛᱤ ᱛᱮ ᱜᱚᱴᱟᱭ ᱢᱟᱨᱥᱟᱞᱟ ᱢᱮᱱᱛᱮ, ᱢᱮᱱᱠᱷᱟᱱ ᱚᱱᱟ ᱠᱟᱠᱢᱩ ᱛᱮᱦᱮᱧ ᱵᱟᱝ ᱯᱩᱨᱟᱹᱣ ᱟᱠᱟᱱᱟ᱾ ᱟᱨ ᱱᱩᱠᱩ ᱥᱟᱱᱛᱟᱞ ᱯᱟᱨᱜᱟᱱᱟ ᱥᱚᱢᱚᱱᱵᱚᱭ ᱥᱚᱢᱤᱛᱤ ᱫᱚ ᱪᱮᱫ ᱵᱚᱠᱟ ᱜᱮᱭᱟ ᱠᱚ, ᱞᱩᱲᱩ ᱜᱮᱭᱟ ᱠᱚ, ᱡᱮ ᱩᱱᱟᱹᱜ ᱫᱤᱱ ᱠᱮ ᱫᱤᱱ, ᱫᱤᱱᱟᱹᱢ ᱦᱤᱞᱳᱜ ᱩᱱᱠᱩ ᱟᱠᱚᱣᱟᱜ ᱢᱮᱦᱱᱚᱛ, ᱟᱠᱚᱣᱟᱜ ᱯᱟᱹᱥᱤᱱᱟ ᱵᱟᱦᱟᱣ ᱠᱟᱛᱮ ᱩᱱᱟᱹᱜ ᱠᱚ ᱯᱨᱚᱴᱮᱥᱴ ᱫᱟ? ᱵᱚᱭᱦᱟ ᱠᱚ, ᱚᱠᱟ ᱞᱮᱠᱟ ᱱᱤᱛᱚᱜ ᱱᱮᱯᱟᱞ ᱨᱮ ᱪᱟᱞᱟᱜ ᱠᱟᱱ ᱭᱩᱫᱷ ᱟᱨ ᱚᱸᱰᱮᱱ ᱠᱚ ᱭᱩᱣᱟ ᱚᱠᱟ ᱫᱚ ᱯᱩᱨᱟᱹ ᱱᱤᱛᱚᱜ ᱡᱩᱞᱩᱜ ᱠᱟᱱ ᱚᱱᱟ ᱫᱮᱥ ᱱᱮᱯᱟᱞ ᱫᱤᱥᱚᱢ, ᱚᱱᱠᱟ ᱜᱮ ᱱᱤᱛᱚᱜ ᱡᱚᱵ ᱥᱤᱵᱤᱟᱭ ᱡᱟᱸᱪ ᱵᱟᱝ ᱦᱩᱭᱩᱜᱼᱟ ᱥᱩᱨᱮᱱᱫᱨᱚ ᱦᱟᱸᱥᱫᱟ, ᱧᱮᱞ ᱯᱮ, ᱱᱚᱰᱮ ᱦᱚᱸ ᱢᱤᱫ ᱫᱤᱱ ᱡᱷᱟᱲᱠᱷᱚᱸᱰ ᱨᱮᱦᱚᱸ ᱥᱮᱸᱜᱮᱞ ᱡᱩᱞᱩᱜᱼᱟ ᱟᱨ ᱦᱮᱢᱚᱱᱛ ᱥᱚᱨᱮᱱ ᱚᱱᱟ ᱠᱩᱨᱥᱤ᱾ ᱛᱚ ᱪᱮᱫ ᱱᱤᱛᱚᱜ ᱯᱚᱛᱞᱟ ᱵᱚᱱ ᱡᱮᱨᱮᱫ ᱵᱟᱲᱟᱭᱮᱫᱟ ᱵᱟᱝ? ᱡᱩᱫᱤ ᱥᱟᱱᱛᱷᱟᱞ ᱯᱟᱨᱜᱟᱱᱟ ᱥᱚᱢᱚᱱᱵᱚᱭ ᱥᱚᱢᱤᱛᱤ ᱡᱩᱫᱤ ᱵᱟᱭ ᱛᱷᱤᱨ ᱞᱮᱱᱟ, ᱧᱮᱞ ᱯᱮ, ᱱᱚᱰᱮ ᱥᱟᱱᱛᱷᱟᱞ ᱯᱟᱨᱜᱟᱱᱟ ᱨᱮᱦᱚᱸ ᱟᱨ ᱱᱩᱭ ᱡᱷᱟᱲᱠᱷᱚᱸᱰ ᱨᱮᱱ ᱦᱮᱢᱚᱱᱛ ᱥᱚᱨᱮᱱ ᱟᱨ ᱱᱩᱠᱩ ᱦᱮᱢᱞᱟᱞ, ᱯᱚᱝᱠᱚᱡᱽ, ᱯᱷᱤᱨ ᱟᱨᱦᱚᱸ ᱢᱚᱦᱮᱥᱯᱩᱨ ᱵᱤᱫᱷᱟᱱ ᱥᱚᱵᱷᱟ ᱠᱷᱚᱱ ᱢᱮᱱᱟᱭᱟ᱾ ᱱᱩᱠᱩ ᱛᱤᱱᱟᱹᱜ ᱜᱮ ᱟᱹᱫᱤᱵᱟᱹᱥᱤ ᱟᱨᱟᱪᱷᱚᱱ ᱥᱤᱴ ᱠᱷᱚᱱ ᱠᱚ ᱞᱟᱹᱲᱦᱟᱹᱭ ᱠᱟᱱ, ᱛᱤᱦᱤᱧ ᱱᱩᱠᱩ ᱟᱠᱚᱨᱮᱱ ᱵᱚᱝᱥᱚᱡᱽ ᱟᱨ ᱟᱠᱚᱨᱮᱱ ᱠᱩᱲᱤ ᱠᱚᱲᱟ ᱠᱚ ᱞᱟᱹᱜᱤᱫ ᱱᱩᱠᱩ ᱯᱚᱭᱥᱟ ᱠᱚ ᱚᱠᱟ ᱫᱚᱠᱚ ᱤᱠᱷᱟᱴᱟᱭᱮᱫ ᱠᱟᱱ ᱟᱨ ᱵᱤᱫᱮᱥ ᱨᱮᱠᱚ ᱮᱥ ᱢᱚᱡᱮᱫ ᱠᱟᱱ, ᱱᱩᱠᱩ ᱫᱚ ᱭᱟᱱᱤ ᱠᱤ ᱟᱠᱚ ᱠᱚᱨᱮᱱ ᱠᱚ ᱞᱟᱹᱜᱤᱫ ᱱᱩᱠᱩ ᱫᱚᱠᱚ ᱞᱟᱹᱲᱦᱟᱹᱭ ᱠᱟᱱᱟ, ᱟᱠᱚ ᱠᱚᱨᱮᱱ ᱞᱟᱹᱜᱤᱫ ᱯᱚᱭᱥᱟ ᱠᱚ ᱫᱚᱦᱚᱭᱮᱫᱟ᱾ ᱥᱚᱢᱟᱡᱽ ᱠᱟᱨᱭᱚ ᱞᱟᱹᱜᱤᱫ ᱱᱤᱛᱚᱜ ᱱᱩᱭ ᱵᱤᱡᱚᱭ ᱦᱟᱸᱥᱫᱟ ᱦᱚᱲᱟᱜ ᱡᱟᱭᱜᱟᱭ ᱦᱟᱛᱟᱣ ᱮᱫᱟ᱾ ᱵᱷᱟᱭ, ᱩᱱᱤ ᱴᱷᱮᱱ ᱯᱚᱭᱥᱟ ᱴᱟᱠᱟ ᱢᱮᱱᱟᱜᱼᱟ, ᱦᱚᱲᱮ ᱦᱟᱹᱴᱤᱧ ᱠᱚᱣᱟ ᱟᱨ ᱡᱟᱭᱜᱟᱭ ᱦᱟᱛᱟᱣᱟ ᱟᱠᱚ ᱨᱮᱱ ᱞᱟᱹᱜᱤᱫ, ᱟᱠᱚ ᱟᱭᱟᱜ ᱯᱤᱲᱦᱤ ᱨᱮᱱ ᱞᱟᱹᱜᱤᱫ᱾ ᱢᱮᱱᱠᱷᱟᱱ ᱱᱚᱰᱮ ᱥᱟᱱᱛᱟᱞ ᱯᱟᱨᱜᱟᱱᱟ ᱨᱮᱱ ᱡᱟᱱᱛᱟ ᱫᱚ ᱵᱚᱠᱟ ᱟᱨ ᱞᱩᱲᱩ ᱠᱚ ᱫᱚᱦᱚ ᱵᱚᱱᱟ᱾ ᱚᱱᱟᱛᱮ ᱥᱤᱪᱪᱷᱟ ᱱᱤᱛᱤ ᱦᱚᱸ ᱵᱟᱝ ᱵᱮᱱᱟᱜ ᱠᱟᱱᱟ ᱢᱚᱡᱽ ᱛᱮ, ᱟᱨ ᱥᱤᱪᱪᱷᱟ ᱵᱮᱵᱚᱥᱛᱷᱟ ᱦᱚᱸ ᱵᱟᱹᱲᱤᱡ ᱜᱮᱭᱟ᱾ ᱚᱱᱟ ᱤᱭᱟᱹᱛᱮ ᱛᱤᱦᱤᱧ ᱥᱚᱨᱠᱟᱨᱤ ᱥᱠᱩᱞ ᱨᱮ ᱚᱠᱚᱭ ᱜᱮ ᱵᱟᱠᱚ ᱯᱟᱲᱦᱟᱜ ᱠᱟᱱᱟ᱾ ᱟᱨ ᱚᱱᱟ ᱞᱟᱹᱜᱤᱫ ᱛᱮᱜᱮ ᱥᱤᱪᱪᱷᱟ ᱢᱚᱱᱛᱨᱤ ᱫᱚ ᱥᱮ ᱯᱨᱚᱛᱮᱠ ᱵᱟᱨ ᱠᱚ ᱜᱚᱡᱚᱜ ᱠᱟᱱᱟ᱾ ᱥᱟᱯᱷᱟ ᱥᱟᱹᱯᱷᱤᱧ ᱢᱮᱱᱟ, ᱡᱩᱫᱤ ᱟᱞᱮᱭᱟᱜ ᱱᱚᱣᱟ ᱠᱟᱱ ᱜᱮᱭᱟ ᱦᱳ ᱫᱷᱚᱨᱚᱢ ᱫᱚ, ᱱᱚᱣᱟ ᱠᱟᱱ ᱜᱮᱭᱟ ᱫᱷᱚᱨᱚᱢ ᱫᱚ, ᱟᱨ ᱱᱚᱣᱟ ᱠᱟᱱ ᱜᱮᱭᱟ ᱟᱥᱚᱞ ᱯᱟᱯ ᱫᱚ᱾ ᱟᱜᱟᱨ ᱚᱲᱟᱜ ᱨᱮ ᱢᱤᱫᱴᱟᱝ ᱜᱚᱜᱚ ᱵᱟᱵᱟ ᱡᱩᱫᱤ ᱜᱤᱫᱽᱨᱟᱹ ᱵᱟᱭ ᱯᱟᱲᱦᱟᱣ ᱦᱚᱪᱚᱭᱮᱫᱮ ᱠᱟᱱᱟ, ᱛᱚ ᱜᱚᱜᱚᱭ ᱟᱸᱡᱚᱢᱟ, ᱵᱟᱵᱟᱭ ᱟᱸᱡᱚᱢᱟ, ᱩᱱᱤ ᱯᱟᱯ ᱞᱟᱫᱮᱣᱟᱭᱟ᱾ ᱛᱤᱦᱤᱧ ᱟᱜᱟᱨ ᱥᱤᱪᱪᱷᱟ ᱵᱮᱵᱚᱥᱛᱷᱟ ᱜᱮ ᱵᱟᱝ ᱫᱩᱨᱩᱥᱛᱚᱜ ᱠᱟᱱᱟ, ᱛᱚ ᱚᱱᱟ ᱨᱮᱱᱟᱜ ᱯᱟᱯ ᱟᱨ ᱠᱩᱲᱟᱹᱭ ᱫᱚ ᱥᱤᱪᱪᱷᱟ ᱢᱚᱱᱛᱨᱤ ᱜᱮ ᱯᱟᱲᱟᱣ ᱟᱠᱚ ᱠᱟᱱᱟ᱾ ᱟᱨ ᱥᱟᱶᱛᱮ ᱥᱟᱶᱛᱮᱧ ᱢᱮᱱᱟ, ᱛᱤᱦᱤᱧ ᱡᱩᱫᱤ ᱥᱩᱨᱭᱚ ᱱᱟᱨᱟᱭᱚᱱ ᱦᱟᱸᱥᱫᱟ ᱟᱜ ᱥᱤᱵᱤᱟᱭ ᱡᱟᱸᱪ ᱵᱟᱝ ᱦᱩᱭᱩᱜ ᱠᱟᱱᱟ ᱟᱨ ᱦᱮᱢᱚᱱᱛ ᱥᱚᱨᱮᱱ ᱵᱟᱭ ᱠᱟᱹᱢᱤᱭᱮᱫᱟ, ᱫᱤᱱ ᱫᱤᱱ ᱛᱮ ᱱᱚᱣᱟ ᱚᱠᱟ ᱫᱷᱟᱨᱱᱟ ᱯᱨᱚᱫᱚᱨᱥᱚᱱ ᱦᱩᱭᱩᱜ ᱠᱟᱱᱟ, ᱫᱤᱱ ᱫᱤᱱ ᱛᱮ ᱦᱚᱲ ᱠᱚ ᱡᱚᱲᱟᱣᱟ᱾ ᱟᱨ ᱢᱤᱫ ᱫᱤᱱ ᱦᱤᱞᱳᱜ ᱡᱩᱫᱤ ᱟᱞᱮ ᱥᱴᱩᱰᱮᱱᱴ ᱥᱮ ᱱᱩᱭ ᱱᱮᱭᱟᱭ ᱧᱟᱢ ᱞᱟᱹᱜᱤᱫ ᱡᱟᱦᱟᱸ ᱯᱨᱚᱴᱮᱥᱴ ᱨᱮ ᱞᱮᱠᱟ ᱩᱰᱩᱝᱚᱜ ᱠᱟᱱᱟ, ᱩᱱ ᱡᱚᱠᱷᱮᱡ ᱟᱜᱟᱨ ᱞᱟᱴᱷᱤ ᱪᱟᱨᱡᱽ ᱦᱩᱭᱩᱜ ᱠᱟᱱᱟ, ᱡᱚ ᱵᱷᱤ ᱦᱩᱭᱩᱜ ᱠᱟᱱᱟ, ᱟᱞᱮ ᱥᱟᱱᱛᱤᱯᱩᱨᱱ ᱰᱷᱚᱝ ᱛᱮ ᱟᱜᱟᱨ ᱟᱞᱮᱭᱟᱜ ᱢᱟᱝ ᱡᱩᱫᱤ ᱵᱟᱯᱮ ᱟᱸᱡᱚᱢ ᱮᱫᱟ ᱟᱨ ᱟᱞᱮ ᱯᱮ ᱫᱟᱞᱮᱫ ᱞᱮᱭᱟ, ᱛᱚ ᱱᱚᱝᱠᱟ ᱜᱮ ᱵᱷᱟᱨᱚᱛ ᱨᱮᱱ ᱦᱚᱸᱠᱚ ᱪᱮᱫ ᱠᱟᱫᱟ ᱯᱟᱲᱚᱥᱤ ᱫᱮᱥ ᱧᱮᱞ ᱠᱟᱛᱮ, ᱡᱮ ᱵᱚᱞᱮ ᱢᱤᱫ ᱫᱤᱱ ᱱᱚᱰᱮ ᱦᱚᱸ ᱥᱮᱸᱜᱮᱞ ᱡᱩᱞᱩᱜᱼᱟ ᱟᱨ ᱟᱯᱮ ᱚᱠᱟ ᱜᱟᱹᱫᱤ ᱨᱮ ᱢᱮᱱᱟᱜ ᱯᱮᱭᱟ, ᱜᱟᱹᱫᱤ ᱠᱷᱚᱱ ᱦᱚᱸᱞᱮ ᱚᱨ ᱚᱪᱚᱜ ᱯᱮᱭᱟ᱾ ᱤᱱ ᱦᱤᱞᱳᱜ ᱯᱮ ᱦᱩᱫᱤᱥᱟ ᱡᱮ ᱥᱟᱹᱨᱤᱜᱮ ᱥᱟᱛᱛᱟ ᱫᱚ ᱛᱤᱱᱟᱹᱜ ᱵᱟᱹᱲᱤᱡᱼᱟ ᱢᱮᱱᱛᱮ, ᱟᱨ ᱱᱚᱣᱟ ᱥᱟᱛᱛᱟ ᱨᱮᱱᱟᱜ ᱞᱟᱞᱚᱪ᱾ ᱠᱟᱹᱢᱤ ᱠᱷᱟᱱ ᱢᱚᱡᱽ ᱛᱮ ᱠᱟᱹᱢᱤ ᱯᱮ, ᱛᱚ ᱢᱚᱡᱽ ᱜᱮᱭᱟ᱾ ᱡᱩᱫᱤ ᱥᱟᱛᱛᱟ ᱨᱮ ᱫᱩᱲᱩᱵ ᱠᱟᱛᱮ ᱜᱟᱞᱟᱛ ᱛᱟᱠᱚᱛ ᱯᱮ ᱤᱥᱛᱮᱢᱟᱞᱟ, ᱛᱚ ᱟᱞᱮ ᱦᱚᱸ ᱜᱟᱞᱟᱛ ᱞᱮ ᱤᱥᱛᱮᱢᱟᱞ ᱫᱟᱲᱮᱭᱟᱜᱼᱟ᱾ ᱟᱞᱮ ᱫᱚᱞᱮ ᱢᱟᱹᱞᱤᱠ ᱠᱟᱱᱟ, ᱟᱯᱮ ᱫᱚᱯᱮ ᱱᱚᱣᱠᱚᱨ ᱠᱟᱱᱟ᱾ ᱟᱯᱮ ᱡᱩᱫᱤ ᱱᱚᱣᱠᱚᱨ ᱜᱮ ᱟᱞᱮᱭᱟᱜ ᱠᱟᱛᱷᱟ ᱵᱟᱯᱮ ᱟᱸᱡᱚᱢᱟ, ᱛᱚ ᱧᱮᱞ ᱯᱮ, ᱟᱞᱮ ᱦᱚᱸ ᱥᱚᱨᱠᱟᱨ ᱞᱮ ᱵᱮᱱᱟᱜᱼᱟ ᱢᱤᱫ ᱫᱤᱱ ᱦᱤᱞᱳᱜ, ᱟᱨ ᱠᱟᱹᱱᱩᱱ ᱞᱮ ᱛᱚᱭᱟ ᱡᱮ ᱟᱯᱮ ᱱᱚᱣᱠᱚᱨ ᱫᱚ ᱚᱠᱟᱨᱮ ᱛᱟᱦᱮᱱ ᱦᱩᱭᱩᱜ ᱛᱟᱯᱮᱭᱟ ᱟᱨ ᱚᱠᱟᱨᱮ ᱪᱟᱯᱟᱫ ᱜᱤᱰᱤ ᱠᱟᱯᱮ ᱠᱟᱱᱟ᱾ ᱚᱱᱟ ᱤᱭᱟᱹᱛᱮ ᱫᱤᱱ ᱫᱤᱱ ᱛᱮ ᱤᱧ ᱦᱚᱸ ᱱᱤᱛᱚᱜ ᱤᱧ ᱵᱷᱤᱲ ᱜᱮᱭᱟ, ᱚᱱᱟ ᱤᱭᱟᱹᱛᱮ ᱵᱟᱹᱧ ᱪᱟᱞᱟᱣ ᱫᱟᱲᱮᱭᱟᱜ ᱠᱟᱱᱟ᱾ ᱤᱧ ᱦᱚᱸ ᱱᱚᱣᱟ ᱫᱷᱟᱨᱱᱟ ᱯᱨᱚᱫᱚᱨᱥᱚᱱ ᱨᱮ ᱢᱤᱫ ᱫᱤᱱ ᱦᱤᱞᱳᱜ ᱤᱧ ᱡᱚᱲᱟᱜᱼᱟ᱾ ᱡᱚᱵ ᱜᱮ ᱤᱧ ᱥᱚᱢᱚᱭ ᱧᱟᱢ ᱮᱫᱟ, ᱚᱱᱠᱟᱱ ᱟᱭᱢᱟ ᱠᱚᱲᱟ ᱢᱮᱱᱟᱜ ᱠᱚᱣᱟ ᱱᱤᱛᱚᱜ ᱵᱷᱤᱲ ᱨᱮ ᱢᱮᱱᱟᱜ ᱠᱚᱣᱟ᱾ ᱟᱨ ᱡᱟᱦᱟᱸᱭ ᱵᱷᱤᱲ ᱨᱮ ᱵᱟᱹᱱᱩᱜ ᱯᱮᱭᱟ, ᱫᱮᱞᱟ ᱥᱩᱨᱭᱚ ᱱᱟᱨᱟᱭᱚᱱ ᱦᱟᱸᱥᱫᱟ ᱤᱱᱥᱟᱯ ᱵᱚᱱ ᱫᱮᱞᱟᱣᱟᱭᱟ᱾ ᱟᱜᱟᱨ ᱡᱟᱦᱟᱱᱟᱜ ᱵᱟᱯᱮ ᱠᱟᱹᱢᱤ ᱠᱟᱱᱟ ᱟᱨ ᱟᱞᱛᱩ ᱯᱷᱟᱞᱛᱩ ᱢᱮᱱᱟᱜ ᱯᱮᱭᱟ, ᱛᱚ ᱫᱮᱞᱟ ᱥᱩᱨᱮᱱ ᱦᱟᱸᱥᱫᱟ ᱟᱨ ᱱᱩᱠᱩ ᱥᱟᱱᱛᱟᱞ ᱯᱟᱨᱜᱟᱱᱟ ᱥᱚᱢᱚᱱᱵᱚᱭ ᱥᱚᱢᱤᱛᱤᱭᱟᱜ ᱩᱫᱩᱜ ᱰᱟᱦᱟᱨ ᱛᱮ ᱟᱨ ᱩᱱᱤᱭᱟᱜ ᱚᱱᱩᱭᱟᱭᱤ ᱛᱮ ᱫᱮᱞᱟ ᱵᱚᱱ ᱪᱟᱞᱟᱜᱼᱟ ᱟᱨ ᱱᱩᱭ ᱥᱩᱨᱮᱱ ᱦᱟᱸᱥᱫᱟ ᱤᱱᱥᱟᱯ ᱵᱚᱱ ᱫᱮᱞᱟᱣᱟᱭᱟ᱾ ᱵᱟᱝᱠᱷᱟᱱ ᱱᱚᱝᱠᱟ ᱜᱮ ᱚᱱᱭᱟᱭ ᱥᱟᱦᱟᱣ ᱥᱟᱦᱟᱣ ᱠᱟᱛᱮ ᱟᱵᱚ ᱠᱚᱵᱚᱱ ᱜᱚᱡᱚᱜᱼᱟ ᱟᱨ ᱛᱟᱭᱚᱢ ᱠᱟᱱ ᱯᱤᱲᱦᱤ, ᱦᱤᱡᱩᱜ ᱠᱟᱱ ᱯᱤᱲᱦᱤ, ᱩᱱᱠᱩ ᱦᱚᱸ ᱚᱱᱭᱟᱭ ᱥᱟᱦᱟᱣ ᱠᱟᱛᱮ ᱩᱱᱠᱩ ᱠᱚ ᱜᱚᱡᱚᱜᱼᱟ᱾ ᱡᱩᱫᱤ ᱛᱤᱦᱤᱧ ᱚᱱᱭᱟᱭ ᱜᱮ ᱵᱤᱨᱳᱫᱷ ᱟᱵᱚ ᱵᱚᱱ ᱞᱟᱹᱲᱦᱟᱹᱭ ᱠᱟᱱᱟ, ᱛᱚ ᱦᱤᱡᱩᱜ ᱠᱟᱱ ᱯᱤᱲᱦᱤ ᱩᱱᱠᱩ ᱵᱟᱝ ᱥᱟᱦᱟᱣ ᱦᱩᱭᱩᱜ ᱛᱟᱠᱚᱣᱟ᱾ ᱡᱩᱫᱤ ᱥᱤᱫᱚ ᱠᱟᱹᱱᱦᱩ ᱪᱟᱸᱫᱽ ᱵᱷᱟᱭᱨᱳ ᱞᱮᱠᱟ ᱟᱵᱚ ᱦᱚᱸᱵᱚᱱ ᱦᱩᱫᱤᱥ ᱮᱫᱟ, ᱩᱱᱠᱩ ᱨᱮᱱ ᱵᱚᱝᱥᱚᱡᱽ ᱠᱟᱱᱟ ᱵᱚᱱ ᱥᱟᱹᱨᱤᱜᱮ, ᱟᱵᱚᱨᱮᱱ ᱪᱮᱫᱟᱜ ᱡᱮ ᱥᱤᱫᱚ ᱠᱟᱹᱱᱦᱩ ᱪᱟᱸᱫᱽ ᱵᱷᱟᱭᱨᱳ ᱩᱱᱠᱤᱱ ᱠᱤᱱ ᱞᱟᱹᱲᱦᱟᱹᱭ ᱞᱮᱱᱟ ᱟᱵᱚ ᱞᱟᱹᱜᱤᱫ, ᱡᱤᱣᱤ ᱠᱚ ᱟᱞᱟᱭ ᱞᱮᱫᱟ ᱟᱵᱚ ᱞᱟᱹᱜᱤᱫ, ᱩᱱᱟᱹᱜ ᱯᱷᱟᱹᱫ ᱩᱱᱤ ᱛᱟᱭᱚᱢ ᱨᱮᱠᱚ ᱛᱟᱦᱮᱸ ᱠᱟᱱᱟ, ᱟᱭᱢᱟ ᱦᱚᱲ ᱡᱤᱣᱤ ᱠᱚ ᱟᱞᱟᱭ ᱠᱟᱫᱟ, ᱵᱮᱞᱮᱠᱷᱟ ᱜᱮᱭᱟ ᱢᱟᱭᱟᱢ ᱜᱟᱰᱟ ᱠᱚ ᱟᱹᱛᱩ ᱞᱮᱫᱟ᱾ ᱛᱮᱦᱮᱧ ᱟᱵᱚ ᱦᱚᱸ ᱟᱵᱚᱨᱮᱱ ᱯᱤᱲᱦᱤ ᱞᱟᱹᱜᱤᱫ ᱟᱵᱚ ᱵᱚᱱ ᱞᱟᱹᱲᱦᱟᱹᱭᱟ, ᱡᱮᱢᱚᱱ ᱩᱱᱠᱩ ᱥᱩᱠ ᱛᱮᱠᱚ ᱛᱟᱦᱮᱱ ᱟᱨ ᱪᱮᱱ ᱛᱮᱠᱚ ᱛᱟᱦᱮᱱ᱾ ᱫᱮᱞᱟ, ᱥᱩᱨᱮᱱ ᱦᱟᱸᱥᱫᱟ ᱟᱨ ᱱᱩᱠᱩ ᱥᱟᱱᱛᱟᱞ ᱯᱟᱨᱜᱟᱱᱟ ᱥᱚᱢᱚᱱᱵᱚᱭ ᱥᱚᱢᱤᱛᱤ ᱟᱨ ᱡᱟᱦᱟᱸ ᱨᱮᱜᱮ ᱚᱛᱛᱟᱪᱟᱨ, ᱥᱳᱥᱚᱱ ᱟᱵᱚ ᱥᱟᱱᱛᱟᱞ ᱟᱨ ᱯᱩᱨᱟᱹ ᱟᱹᱫᱤᱵᱟᱹᱥᱤ ᱥᱟᱶ ᱟᱜᱟᱨ ᱦᱩᱭᱩᱜ ᱠᱟᱱᱟ, ᱛᱚ ᱯᱩᱨᱟᱹ ᱟᱹᱫᱤᱵᱟᱹᱥᱤ ᱩᱰᱩᱝᱚᱜ ᱦᱩᱭᱩᱜ ᱛᱟᱵᱚᱱᱟ, ᱛᱚᱵᱮ ᱟᱹᱱᱤᱡ ᱜᱮ ᱟᱵᱚ ᱦᱚᱸᱵᱚᱱ ᱫᱟᱲᱮᱭᱟᱜᱼᱟ, ᱵᱟᱝᱠᱷᱟᱱ ᱫᱚ ᱵᱟᱵᱚᱱ ᱫᱟᱲᱮᱭᱟᱜᱼᱟ᱾ ᱪᱮᱫᱟᱜ ᱡᱮ ᱡᱟᱦᱟᱸ ᱨᱮᱜᱮ ᱵᱚᱞ ᱜᱟᱛᱮ ᱦᱩᱭᱩᱜᱼᱟ, ᱚᱸᱰᱮ ᱫᱩᱸᱜᱩᱜ ᱫᱩᱸᱜᱩᱜ ᱦᱚᱲᱮᱢ ᱧᱮᱞ ᱠᱚᱣᱟ, ᱢᱮᱱᱠᱷᱟᱱ ᱛᱮᱦᱮᱧ ᱥᱩᱨᱮᱱ ᱦᱟᱸᱥᱫᱟ ᱟᱵᱚᱨᱮᱱ ᱵᱚᱭᱦᱟᱭ ᱛᱟᱦᱮᱸ ᱠᱟᱱᱟ, ᱟᱵᱚ ᱡᱚᱛᱚ ᱠᱚᱨᱮᱱ ᱛᱟᱦᱮᱸ ᱠᱟᱱᱟᱭ ᱵᱟᱵᱟ, ᱡᱚᱛᱚ ᱠᱚᱨᱮᱱ ᱥᱤᱵᱩ ᱥᱚᱨᱮᱱ, ᱥᱮᱠᱮᱱᱰ ᱥᱤᱵᱩ ᱥᱚᱨᱮᱱᱮ ᱛᱟᱦᱮᱸ ᱠᱟᱱᱟ᱾ ᱛᱮᱦᱮᱧ ᱩᱱᱤ ᱯᱷᱟᱹᱨᱡᱤ ᱮᱱᱠᱟᱣᱩᱱᱴᱟᱨ ᱠᱟᱛᱮ ᱟᱨ ᱩᱱᱤᱜᱮ ᱟᱨᱳᱯ ᱩᱱᱤ ᱪᱮᱛᱟᱱ ᱨᱮᱠᱚ ᱞᱟᱜᱟᱣ ᱮᱫᱟ᱾ ᱛᱮᱦᱮᱧ ᱱᱩᱠᱩ ᱱᱮᱭᱟᱭᱟᱞᱚᱭ ᱠᱟᱱᱟ ᱠᱚ ᱱᱩᱠᱩ᱾ ᱛᱮᱦᱮᱧ ᱚᱠᱟᱨᱮ ᱱᱤᱨᱱᱚᱭ ᱡᱟᱹᱨᱩᱲᱟ, ᱚᱸᱰᱮ ᱵᱟᱠᱚ ᱱᱤᱨᱱᱚᱭ ᱮᱫᱟ᱾ ᱛᱮᱦᱮᱧ ᱵᱤᱫᱷᱟᱭᱚᱠ ᱠᱚ ᱱᱤᱨᱱᱚᱭ ᱮᱫᱟ᱾ ᱡᱟᱦᱟᱸ ᱠᱟᱹᱱᱩᱱ ᱵᱮᱱᱟᱣ ᱨᱮᱱᱟᱜ ᱠᱟᱱᱟ, ᱩᱱᱠᱩ ᱛᱮᱦᱮᱧ ᱥᱟᱡᱟ ᱟᱨ ᱱᱩᱭ ᱠᱟᱱᱟᱭ ᱚᱯᱨᱟᱫᱷᱤ, ᱱᱚᱣᱟ ᱠᱚ ᱛᱟᱹᱭ ᱫᱟᱲᱮᱭᱟᱜ ᱠᱟᱱᱟ ᱱᱩᱠᱩ᱾ ᱚᱠᱟᱴᱟᱜ ᱰᱚᱠᱩᱢᱮᱱᱴᱥ ᱧᱮᱞ ᱠᱟᱛᱮ, ᱚᱠᱟᱴᱟᱜ ᱯᱨᱩᱯᱷ ᱧᱮᱞ ᱠᱟᱛᱮ ᱟᱢᱮ ᱢᱮᱱ ᱠᱮᱫᱟ ᱡᱮ ᱵᱚᱞᱮ ᱱᱩᱭ ᱚᱯᱨᱟᱫᱷᱤ ᱠᱟᱱᱟᱭ? ᱴᱷᱤᱠ ᱜᱮᱭᱟ, ᱢᱟ ᱛᱚᱵᱮ ᱱᱚᱝᱠᱟ ᱜᱮ ᱛᱮᱦᱮᱧ ᱟᱵᱚ ᱦᱚᱸ ᱡᱟᱜᱽᱣᱟᱨ ᱦᱩᱭᱩᱜ ᱛᱟᱵᱚᱱᱟ ᱟᱨ ᱱᱩᱠᱩ ᱜᱚᱲᱚ ᱠᱚ ᱦᱩᱭᱩᱜ ᱛᱟᱵᱚᱱᱟ᱾